ᱨᱟᱠᱟᱵ ᱢᱮ, ᱨᱟᱠᱟᱵ ᱢᱮ᱾ ᱵᱟᱨ ᱫᱷᱟᱣ ᱥᱤᱸᱫᱩᱨ ᱠᱟᱛᱮ ᱯᱮ ᱫᱷᱟᱣ ᱫᱚ ᱨᱟᱠᱟᱵ ᱢᱮ᱾ ᱯᱮ ᱫᱷᱟᱣ ᱫᱚ᱾ ᱯᱮ ᱫᱷᱟᱣ ᱫᱚ ᱥᱟᱠᱟᱢ ᱥᱮᱫ᱾ ᱦᱳᱭ᱾ ᱵᱟᱨ ᱫᱷᱟᱣ ᱫᱚ ᱦᱚᱨᱟ ᱥᱤᱸᱫᱩᱨᱟᱭ ᱢᱮ, ᱵᱟᱨ ᱫᱷᱟᱣ ᱫᱚ᱾ ᱵᱟᱨ ᱫᱷᱟᱣ ᱦᱚᱨᱟ ᱥᱤᱸᱫᱩᱨ ᱢᱮ᱾ ᱵᱟᱨ ᱫᱷᱟᱣ ᱦᱚᱨᱟ ᱥᱤᱸᱫᱩᱨ ᱢᱮ᱾ ᱦᱳᱭ᱾ ᱵᱟᱨ ᱫᱷᱟᱣ ᱤᱭᱟᱹ ᱠᱟᱛᱮ ᱛᱤ ᱛᱮ ᱟᱨ ᱯᱮ ᱫᱷᱟᱣ ᱛᱮᱫᱚ ᱡᱚᱛᱚ ᱤᱭᱟᱹ᱾ ᱵᱟᱨ ᱫᱷᱟᱣ ᱦᱚᱨᱟ ᱥᱤᱸᱫᱩᱨ ᱢᱮ᱾ ᱵᱟᱨ ᱫᱷᱟᱣ ᱨᱟᱠᱟᱵ ᱢᱮ ᱥᱤᱸᱫᱩᱨ᱾ ᱨᱟᱠᱟᱵ ᱢᱮ ᱵᱮᱥ ᱴᱷᱤᱠ᱾ ᱟᱨ ᱢᱤᱫ ᱫᱷᱟᱣ᱾ ᱦᱤᱨᱞᱟᱹ ᱢᱟᱨᱟᱝ ᱵᱩᱨᱩ᱾ ᱦᱤᱨᱞᱟᱹ᱾ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ᱾ ᱥᱟᱠᱟᱢ ᱥᱩᱫᱷᱟᱹ ᱨᱟᱠᱟᱵ ᱢᱮ ᱛᱚ᱾ ᱥᱟᱠᱟᱢ ᱥᱩᱫᱷᱟᱹ᱾ ᱡᱚᱛᱚ ᱚᱱᱟ ᱫᱚ ᱠᱚ ᱥᱟᱶᱟᱭ ᱨᱮ᱾ ᱵᱮᱥ ᱴᱷᱤᱠ ᱠᱟᱛᱮ ᱨᱟᱠᱟᱵ ᱢᱮ᱾ ᱫᱚ ᱨᱟᱠᱟᱵ ᱩᱛᱟᱹᱨ ᱢᱮ᱾ ᱦᱤᱨᱞᱟᱹ ᱢᱟᱨᱟᱝ ᱵᱩᱨᱩ᱾ ᱦᱤᱨᱞᱟᱹ᱾ ᱨᱮᱵᱮᱫ ᱚᱱᱟ ᱫᱚ ᱥᱟᱢᱴᱟᱣ ᱠᱟᱛᱮ᱾ ᱢᱟ, ᱪᱚᱞᱚ, ᱦᱮᱵᱮ ᱠᱟᱛᱮ ᱦᱟᱱᱛᱮ ᱯᱟᱨᱚᱢ ᱢᱮ, ᱪᱚᱞᱚ, ᱦᱟᱱᱛᱮ ᱟᱬᱜᱚᱭ ᱢᱮ᱾ ᱚᱲᱟᱜ ᱩᱛᱟᱹᱨ ᱤᱫᱤ ᱢᱮ᱾